ᱥᱟᱱᱟᱢ ᱠᱚ ᱡᱚᱦᱟᱨ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱟᱠᱟᱫ ᱛᱟᱵᱚᱱᱟ, ᱪᱮ ᱯᱮ ᱧᱮᱞᱮᱫ ᱛᱟᱵᱚᱱᱟ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱤᱧ ᱥᱮᱫ ᱠᱷᱚᱱ ᱫᱚᱦᱲᱟ ᱛᱮ ᱜᱩᱱᱢᱟᱱ ᱞᱟᱥᱟᱬᱦᱮᱫ ᱜᱚᱰ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱛᱮᱦᱮᱧ ᱫᱚ ᱟᱯᱮ ᱠᱚ ᱛᱟᱞᱟᱛᱮ, ᱟᱯᱮ ᱠᱚ ᱥᱟᱢᱟᱝ ᱛᱮ ᱦᱟᱹᱞ ᱦᱟᱞᱟᱝ ᱛᱩᱢᱟᱹᱞ ᱧᱟᱢ ᱟᱠᱟᱱ ᱠᱷᱚᱡᱽ ᱠᱷᱚᱵᱚᱨ ᱟᱯᱮ ᱠᱚ ᱛᱟᱞᱟᱛᱮᱧ ᱥᱚᱫᱚᱨ ᱥᱟᱢᱟᱝ ᱮᱫ ᱛᱟᱵᱚᱱᱟ᱾ ᱮᱠᱥ ᱮᱢᱯᱤ ᱥᱟᱞᱠᱷᱟᱱ ᱢᱩᱨᱢᱩ, ᱥᱮᱸᱜᱮᱞ ᱥᱚᱝᱜᱚᱴᱷᱚᱱ ᱨᱤᱱᱤᱡ ᱢᱩᱛᱩᱞ ᱠᱷᱩᱱᱴᱤ ᱥᱟᱞᱠᱷᱟᱱ ᱢᱩᱨᱢᱩᱣᱟᱜ ᱛᱟᱲᱟᱢ ᱰᱟᱦᱟᱨ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞᱮ ᱡᱟᱸᱜᱮ ᱫᱟᱨᱟᱢ ᱟᱠᱟᱱᱟ᱾ ᱛᱚᱵᱮ ᱱᱚᱣᱟ ᱠᱚ ᱤᱫᱤ ᱠᱟᱛᱮ ᱜᱮ, ᱱᱚᱣᱟ ᱠᱚ ᱵᱟᱵᱚᱫ ᱛᱮᱜᱮ ᱵᱟᱲᱟᱭ ᱞᱟᱹᱜᱤᱫ ᱫᱮᱞᱟ ᱞᱟᱦᱟ ᱥᱮᱫ, ᱢᱟᱲᱟᱝ ᱥᱮᱫ ᱵᱚ ᱵᱟᱲᱟᱭ ᱞᱮᱜᱮ᱾ ᱥᱟᱞᱠᱷᱟᱱ ᱢᱩᱨᱢᱩ, ᱮᱠᱥ ᱢᱮᱢᱵᱟᱨ ᱚᱯᱷ ᱯᱟᱨᱞᱤᱭᱟᱢᱮᱱᱴ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱥᱚᱵᱷᱟᱯᱚᱛᱤ, ᱛᱮᱦᱮᱧ 27 ᱰᱤᱥᱮᱢᱵᱚᱨ 2022 ᱢᱳᱨ ᱡᱚᱝᱜᱚᱞᱯᱩᱨ ᱟᱹᱛᱩ ᱥᱮᱱ ᱠᱟᱛᱮ ᱩᱱᱠᱩ ᱥᱟᱞᱟᱜ ᱡᱟᱦᱟᱸ ᱚᱱᱭᱟᱭ, ᱚᱛᱛᱟᱪᱟᱨ, ᱥᱳᱥᱚᱱ ᱦᱩᱭᱩᱜ ᱠᱟᱱᱟ, ᱜᱟᱞᱢᱟᱨᱟᱣ ᱠᱟᱛᱮ, ᱵᱟᱰᱟᱭ ᱠᱟᱛᱮ ᱦᱩᱱᱟᱹᱝ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱫᱤᱞᱞᱤ ᱨᱤᱯᱳᱨᱴ ᱵᱷᱮᱡᱟ ᱨᱮᱭᱟᱜ ᱛᱟᱦᱮᱸ ᱠᱟᱱᱟ᱾ ᱞᱮᱠᱤᱱ ᱦᱚᱨ ᱨᱮᱜᱮ ᱢᱳᱨ ᱵᱚᱝᱜᱚᱞᱯᱩᱨ ᱟᱹᱛᱩ ᱥᱮᱴᱮᱨᱚᱜ ᱢᱟᱲᱟᱝ ᱪᱟᱯᱟᱰᱤ ᱨᱮ ᱛᱤᱨ, ᱛᱟᱞᱣᱟᱨ, ᱠᱟᱹᱯᱤ, ᱟᱜ ᱥᱟᱨ ᱟᱛᱮ ᱟᱹᱰᱤ ᱜᱟᱱ ᱧᱩ ᱵᱩᱞ ᱢᱟᱛᱟᱞ ᱜᱩᱱᱰᱟᱹ ᱠᱚ, ᱢᱮᱱ ᱜᱟᱱᱚᱜᱼᱟ, ᱱᱩᱠᱩ ᱫᱚ ᱥᱳᱥᱟᱞ ᱱᱟᱠᱥᱟᱞᱟᱭᱤᱴ ᱠᱟᱱᱟ ᱠᱚ᱾ ᱥᱚᱢᱟᱡᱽ ᱨᱮ ᱡᱳᱨ ᱡᱚᱵᱚᱨᱡᱚᱥᱛᱤ ᱠᱟᱛᱮ ᱟᱹᱛᱩ ᱫᱤᱥᱚᱢ ᱨᱮᱱ ᱦᱚᱲ ᱰᱟᱸᱰᱚᱢ, ᱵᱟᱨᱚᱱ, ᱰᱟᱹᱱ ᱯᱟᱱᱛᱮ, ᱥᱟᱢᱟᱡᱤᱠ ᱵᱚᱦᱤଷ୍ᱠᱟᱨ, ᱵᱟᱲ ᱠᱚ ᱦᱩᱭᱮᱫ ᱠᱚᱣᱟ᱾ ᱛᱚ 100 ᱯᱚᱨᱤᱵᱟᱨ ᱢᱳᱨ ᱡᱚᱝᱜᱚᱞᱯᱩᱨ ᱨᱮᱱ, ᱯᱨᱟᱭ 1 ᱥᱟᱞ ᱠᱷᱚᱱ ᱰᱷᱮᱨ ᱦᱩᱭᱱᱟ, ᱱᱚᱝᱠᱟ ᱟᱠᱟᱫ ᱠᱚᱣᱟ ᱠᱚ᱾ ᱟᱫᱚ ᱵᱟᱠᱚ ᱥᱮᱱ ᱦᱚᱪᱚᱣᱟᱫᱼᱟ᱾ ᱤᱱᱟᱹᱠᱷᱟᱱ ᱚᱸᱰᱮ ᱡᱟᱦᱟᱱᱟᱜ ᱜᱮ ᱟᱹᱰᱤ ᱡᱟᱜᱷᱚᱱᱱᱚ ᱦᱩᱭ ᱫᱟᱲᱮᱭᱟᱫᱼᱟ, ᱜᱚᱡ ᱜᱚᱯᱚᱡ ᱦᱚᱸ᱾ ᱤᱱᱟᱹᱠᱷᱟᱱ ᱯᱩᱞᱤᱥ ᱦᱚᱸᱠᱚ ᱛᱟᱦᱮᱸ ᱠᱟᱱᱟ, ᱛᱚ ᱯᱩᱞᱤᱥ ᱠᱚᱜᱮ ᱱᱤᱛ ᱦᱩᱲᱟᱹ ᱛᱷᱟᱱᱟ ᱨᱮᱠᱚ ᱟᱹᱜᱩ ᱠᱮᱫ ᱞᱮᱭᱟ᱾ ᱤᱧ ᱥᱟᱞᱟᱜ ᱛᱮ ᱵᱚᱭᱫᱚᱱᱟᱛᱷ ᱦᱟᱸᱥᱫᱟ, ᱜᱚᱱᱮᱥ ᱪᱚᱸᱫᱽᱨᱚ ᱢᱩᱨᱢᱩ ᱟᱨ ᱟᱹᱰᱤᱜᱟᱱ ᱟᱵᱚᱨᱮᱱ ᱥᱮᱸᱜᱮᱞ ᱱᱮᱛᱟ ᱠᱚᱦᱚᱸ ᱠᱚ ᱛᱟᱦᱮᱸ ᱠᱟᱱᱟ᱾ ᱟᱫᱚ ᱱᱤᱛ ᱮᱥᱯᱤ ᱥᱟᱞᱟᱜ ᱯᱷᱳᱱ ᱨᱮ ᱰᱤᱴᱮᱞ ᱜᱟᱞᱢᱟᱨᱟᱣ ᱦᱩᱭᱮᱱᱟ᱾ ᱤᱧ ᱢᱮᱛᱟᱫᱤᱧ, ᱟᱯᱮ ᱪᱮᱫ ᱦᱚᱸ ᱵᱟᱯᱮ ᱠᱟᱹᱢᱤ ᱠᱟᱱᱟ, ᱱᱤᱛ ᱦᱟᱹᱵᱤᱡ ᱚᱱᱟ ᱟᱹᱛᱩ ᱨᱮᱱ ᱦᱚᱲ ᱪᱮᱫ ᱦᱚᱸ ᱱᱮᱭᱟᱭ ᱵᱟᱯᱮ ᱮᱢ ᱟᱠᱟᱣᱟᱫ ᱠᱚᱣᱟ᱾ ᱛᱚ ᱱᱩᱭ ᱮᱥᱯᱤ ᱢᱮᱱ ᱠᱮᱜᱼᱟ, ᱤᱧ ᱫᱚ ᱢᱤᱫ ᱢᱟᱹᱦᱱᱟᱹ ᱜᱮ, ᱢᱤᱫ ᱪᱟᱸᱫᱚ ᱜᱤᱧ ᱦᱩᱭ ᱟᱠᱟᱱᱟ ᱡᱚᱭᱮᱱ ᱠᱟᱛᱮ᱾ ᱤᱧ ᱟᱢ ᱣᱟᱫᱟᱧ ᱮᱢᱟᱢ ᱠᱟᱱᱟ ᱡᱮ ᱡᱟᱱᱩᱣᱟᱨᱤ ᱢᱟᱥ ᱨᱮ ᱱᱚᱣᱟ ᱨᱮᱭᱟᱜ ᱯᱩᱨᱟᱹ ᱥᱚᱢᱟᱫᱷᱟᱱ ᱚᱰᱚᱠᱚᱜᱼᱟ᱾ ᱤᱧ ᱢᱮᱛᱟᱫᱮᱭᱟ, ᱤᱧ ᱫᱚ ᱚᱸᱰᱮ ᱜᱟᱯᱟ ᱥᱮᱱᱚᱜ ᱥᱟᱱᱟᱧ ᱠᱟᱱᱟ, ᱡᱩᱫᱤ ᱛᱮᱦᱮᱧ ᱵᱟᱯᱮ ᱥᱟᱯᱲᱟᱣ ᱫᱟᱲᱮᱭᱟᱜ ᱠᱟᱱᱟ᱾ ᱢᱮᱱᱮᱫᱼᱟ ᱛᱮᱦᱮᱧ ᱜᱟᱯᱟ ᱫᱚ ᱵᱟᱞᱮ ᱥᱟᱯᱲᱟᱣ ᱫᱟᱲᱮᱭᱟᱜᱼᱟ, ᱞᱮᱠᱤᱱ ᱡᱟᱱᱩᱣᱟᱨᱤ ᱢᱟᱥ ᱨᱮ ᱮᱦᱚᱵ ᱨᱮᱜᱮ ᱟᱢ ᱚᱸᱰᱮ ᱞᱮ ᱤᱫᱤ ᱢᱮᱭᱟ, ᱟᱛᱳ ᱨᱮᱱ ᱦᱚᱲ ᱥᱟᱞᱟᱜ ᱮᱢ ᱜᱟᱞᱢᱟᱨᱟᱣᱟ᱾ ᱤᱧ ᱢᱮᱛᱟᱫᱤᱧ ᱴᱷᱤᱠ ᱜᱮᱭᱟ, ᱞᱮᱠᱤᱱ ᱤᱧ ᱱᱚᱣᱟ ᱦᱚᱧ ᱢᱮᱛᱟᱫᱮᱭᱟ SP phone ᱨᱮ, ᱡᱮ ᱱᱚᱜᱼᱚᱭ ᱡᱮ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱡᱟᱦᱟᱸ ᱨᱤᱯᱳᱨᱴ ᱯᱮ ᱵᱷᱮᱡᱟ ᱠᱟᱣᱫᱮᱭᱟ, ᱚᱱᱟ ᱨᱤᱯᱳᱨᱴ ᱨᱮ ᱱᱚᱰᱮ ᱯᱩᱨᱩᱞᱤᱭᱟᱹ ᱥᱟᱫᱟᱨ ᱨᱤᱱᱤᱡ SDO ᱩᱱᱤ ᱪᱮᱫ ᱮ ᱚᱞ ᱟᱠᱟᱫᱼᱟ? ᱢᱟᱱᱮ ᱩᱱᱤᱭᱟᱜ ᱚᱞ ᱨᱮᱭᱟᱜ ᱩᱫᱽᱫᱮᱥᱥᱚ ᱫᱚ, ᱱᱚᱣᱟ ᱢᱟᱢᱞᱟ ᱫᱚ ᱟᱹᱫᱤᱵᱟᱹᱥᱤ ᱠᱚᱣᱟᱜ ᱥᱟᱢᱟᱡᱤᱠ ᱢᱟᱢᱞᱟ ᱠᱟᱱᱟ, ᱟᱠᱚᱣᱟᱜ ᱟᱹᱨᱤᱪᱟᱹᱞᱤ ᱨᱮᱭᱟᱜ ᱢᱟᱢᱞᱟ, ᱟᱠᱚ ᱛᱟᱞᱟ ᱨᱮᱭᱟᱜ ᱢᱟᱢᱞᱟ, ᱟᱞᱮ ᱪᱮᱫ ᱞᱮ ᱪᱮᱠᱟᱭᱟ? ᱟᱫᱚ SP ᱥᱟᱯᱷᱟᱧ ᱢᱮᱛᱟᱫᱮᱭᱟ, ᱱᱚᱣᱟ ᱫᱚ ᱟᱹᱨᱤᱪᱟᱹᱞᱤ ᱨᱮᱭᱟᱜ ᱢᱟᱢᱞᱟ ᱫᱚ ᱵᱟᱝ ᱠᱟᱱᱟ, ᱥᱚᱢᱟᱡᱽ ᱨᱮᱭᱟᱜ ᱢᱟᱢᱞᱟ ᱦᱚᱸ ᱵᱟᱝ ᱠᱟᱱᱟ, ᱱᱚᱣᱟ ᱫᱚ ᱠᱨᱤᱢᱤᱱᱟᱞ ᱢᱟᱢᱞᱟ ᱠᱟᱱᱟ᱾ ᱡᱮᱭᱥᱮ ᱵᱩᱨᱩ ᱨᱮ ᱟᱨ ᱫᱤᱥᱚᱢ ᱨᱮ ᱱᱟᱠᱥᱟᱞ ᱠᱚ ᱢᱮᱱᱟᱜ ᱠᱚᱣᱟ, ᱜᱚᱡ ᱜᱚᱯᱚᱡ ᱠᱚ ᱠᱟᱹᱢᱤ ᱠᱟᱱᱟ, ᱱᱩᱠᱩ ᱫᱚ ᱟᱹᱛᱩ ᱨᱤᱱ ᱱᱟᱠᱥᱟᱞ ᱠᱟᱱᱟ ᱠᱚ, ᱥᱟᱢᱟᱡᱤᱠ ᱱᱟᱠᱥᱟᱞ᱾ ᱟᱨ ᱟᱯᱮ ᱡᱩᱫᱤ ᱱᱩᱠᱩ ᱵᱟᱯᱮ ᱠᱚᱱᱴᱨᱳᱞ ᱫᱟᱲᱮᱭᱟᱠᱚᱣᱟ, ᱤᱱᱟᱹᱠᱷᱟᱱ ᱯᱮ ᱵᱮᱠᱟᱨ ᱜᱮᱭᱟ ᱟᱯᱮ᱾ ᱱᱚᱰᱮ DM, SP, SDO, ᱛᱷᱟᱱᱟ ᱤᱱᱪᱟᱨᱡᱽ, DSP ᱪᱮᱫ ᱯᱮ ᱠᱟᱹᱢᱤ ᱠᱟᱱᱟ? ᱛᱚ ᱱᱚᱰᱮ ᱛᱮᱦᱮᱧ ᱯᱨᱚᱢᱟᱱᱤᱛ ᱮᱱᱟ ᱡᱮ ᱯᱩᱨᱩᱞᱤᱭᱟᱹ ᱡᱤᱞᱟᱹ ᱨᱮᱫᱚ ᱯᱩᱞᱤᱥ ᱯᱨᱚᱥᱟᱥᱚᱱ ᱠᱷᱚᱱ ᱦᱚᱸ ᱰᱷᱮᱨ ᱠᱚ ᱫᱟᱲᱮᱭᱟᱱᱟ ᱱᱩᱠᱩ ᱥᱟᱢᱟᱡᱤᱠ ᱱᱟᱠᱥᱟᱞ, ᱥᱳᱥᱟᱞ ᱱᱟᱠᱥᱟᱞ᱾ ᱟᱫᱚ SP ᱢᱮᱱᱮ, "ᱵᱟᱝᱜᱮ, ᱱᱚᱣᱟ ᱫᱚ ᱵᱟᱭ ᱦᱩᱭ ᱫᱟᱲᱮᱭᱟᱜᱼᱟ᱾" ᱟᱫᱚᱧ ᱢᱮᱛᱟᱭᱟ, "ᱵᱟᱭ ᱦᱩᱭ ᱫᱟᱲᱮᱭᱟᱜ ᱠᱷᱟᱱ ᱛᱮᱦᱮᱧ ᱢᱟ ᱚᱱᱟ ᱜᱮ ᱦᱩᱭᱮᱱᱟ, ᱤᱧ ᱵᱟᱹᱧ ᱥᱮᱱ ᱫᱟᱲᱮᱭᱟᱫᱟ᱾ ᱟᱨᱮ, ᱤᱧ ᱨᱮᱱ ᱫᱚ ᱩᱱᱠᱩ ᱫᱚ ᱯᱮᱲᱟ ᱯᱨᱚᱵᱷᱩ ᱫᱚᱠᱚ ᱵᱟᱝ ᱠᱟᱱᱟ᱾ ᱤᱧᱤᱧ ᱠᱚᱢᱯᱞᱮᱱ ᱞᱟᱜᱼᱟ ᱪᱮ 100 ᱟᱹᱫᱤᱵᱟᱹᱥᱤ ᱯᱚᱨᱤᱵᱟᱨ ᱥᱟᱢᱟᱡᱤᱠ ᱵᱚᱦᱤᱥᱠᱟᱨ ᱪᱮ ᱠᱚ ᱵᱟᱲ ᱟᱠᱟᱫ ᱠᱚᱣᱟ᱾ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ, ᱡᱮᱛᱮ ᱦᱚᱲ ᱢᱚᱨᱡᱟᱫᱟ ᱠᱮ ᱥᱟᱛᱷ ᱡᱤᱱᱮ, right to life with dignity᱾ ᱟᱫᱚ ᱱᱩᱠᱩ ᱥᱟᱞᱟᱜ ᱢᱟ ᱱᱚᱣᱟ ᱱᱮᱭᱟᱭ ᱢᱟ ᱵᱟᱠᱚ ᱧᱟᱢᱮᱜᱼᱟ, ᱱᱩᱠᱩ ᱪᱮᱛᱟᱱ ᱨᱮᱢᱟ ᱫᱚᱵᱟᱵ ᱢᱮᱱᱟᱜᱼᱟ᱾ ᱟᱫᱚ SP ᱢᱮᱱ ᱠᱮᱜᱼᱟ, "ᱵᱟᱝᱜᱮ, ᱟᱞᱮ ᱱᱚᱣᱟ ᱞᱮ ᱥᱚᱞᱵᱟ᱾" ᱟᱨ ᱱᱚᱣᱟ ᱦᱚᱧ ᱢᱮᱛᱟᱫ ᱫᱮᱭᱟ, ᱟᱯᱮ ᱢᱤᱫᱴᱟᱝ ᱯᱟᱨᱴᱤ ᱵᱤᱥᱮᱥ ᱥᱮ ᱥᱚᱨᱠᱟᱨ ᱵᱤᱥᱮᱥ ᱨᱮᱭᱟᱜ ᱫᱚᱵᱟᱵ ᱨᱮᱯᱮ ᱠᱟᱹᱢᱤ ᱠᱟᱱᱟ᱾ ᱱᱤᱛ ᱦᱟᱹᱵᱤᱡ ᱱᱩᱭ ᱨᱚᱛᱚᱱᱞᱟᱞ ᱦᱟᱸᱥᱫᱟ, ᱡᱟᱦᱟᱸᱭ ᱥᱠᱩᱞ ᱥᱤᱠᱠᱷᱚᱠ ᱠᱟᱱᱟᱭ, ᱟᱡ ᱢᱟᱹᱡᱷᱤ ᱯᱟᱨᱜᱟᱱᱟ ᱢᱟᱦᱟᱞ ᱨᱤᱱᱤᱡ ᱩᱱᱤ ᱢᱮᱱ ᱱᱮᱛᱟ ᱠᱟᱱᱟᱭ, ᱩᱱᱤ ᱪᱮᱛᱟᱱ ᱨᱮ ᱪᱮᱫ ᱦᱚᱸ ᱵᱟᱯᱮ ᱠᱟᱨᱣᱟᱭ ᱟᱠᱟᱫᱼᱟ, ᱩᱞᱴᱟᱹ ᱨᱤᱯᱳᱨᱴ ᱯᱮ ᱵᱷᱮᱡᱟᱭᱮᱫᱼᱟ᱾ ᱟᱫᱚ ᱱᱚᱣᱟ ᱠᱚ ᱟᱯᱮ ᱴᱷᱤᱠ ᱯᱮ, ᱵᱟᱠᱷᱟᱱ ᱱᱚᱣᱟ ᱟᱞᱮ ᱱᱚᱣᱟ ᱪᱮᱛᱟᱱ ᱨᱮ ᱟᱨᱦᱚᱸ ᱢᱟᱲᱟᱝ ᱮᱠᱥᱚᱱ ᱞᱮ ᱦᱟᱛᱟᱣᱟ᱾ ᱚᱱᱠᱟ ᱫᱚ ᱟᱞᱮ ᱱᱤᱛ ᱨᱟᱥᱴᱨᱚᱯᱚᱛᱤ, ᱯᱨᱚᱫᱷᱟᱱ ᱢᱚᱱᱛᱨᱤ, ᱜᱨᱤᱦᱚ ᱢᱚᱱᱛᱨᱤ ᱟᱨ ᱢᱚᱢᱚᱛᱟ ᱵᱮᱱᱟᱨᱡᱤ ᱢᱩᱠᱷᱭᱚ ᱢᱚᱱᱛᱨᱤ ᱦᱚᱸ ᱴᱩᱭᱴᱟᱨ ᱛᱮ ᱠᱷᱚᱵᱚᱨ ᱞᱮ ᱵᱷᱮᱡᱟ ᱟᱫᱮᱭᱟ᱾ ᱪᱮ ᱢᱤᱫᱴᱟᱝ ᱟᱹᱛᱩ ᱨᱮ ᱵᱟᱞᱮ ᱥᱮᱱ ᱫᱟᱲᱮᱭᱟᱫᱼᱟ ᱥᱟᱱᱛᱤᱯᱩᱨᱱᱚ ᱟᱹᱛᱩ ᱨᱤᱱ ᱦᱚᱲᱟᱜ ᱫᱩᱠ ᱦᱟᱨᱠᱮᱛ ᱵᱟᱰᱟᱭ ᱵᱩᱡᱷᱟᱹᱣ ᱞᱟᱹᱜᱤᱫ, ᱚᱱᱟ ᱨᱮᱭᱟᱜ ᱢᱟᱱᱮ ᱟᱯᱮᱭᱟᱜ ᱯᱩᱞᱤᱥ ᱯᱨᱚᱥᱟᱥᱚᱱ ᱫᱚ ᱢᱤᱫ ᱞᱮᱠᱟ ᱥᱚᱠᱪᱷᱚᱢ ᱵᱟᱹᱱᱩᱜ ᱮᱭᱟ᱾ ᱟᱨ ᱟᱹᱛᱩ ᱟᱹᱛᱩ ᱨᱮ ᱱᱚᱝᱠᱟᱱ ᱥᱳᱥᱟᱞ ᱱᱟᱠᱥᱟᱞᱟᱭᱤᱴ ᱠᱚ ᱡᱩᱫᱤ ᱠᱚ ᱫᱟᱬᱟᱱᱟ ᱠᱚ, ᱠᱟᱹᱢᱤᱭᱟ ᱢᱚᱱ ᱢᱚᱨᱡᱤ, ᱤᱱᱟᱹᱠᱷᱟᱱ ᱵᱟᱝᱜᱟᱞ ᱨᱮ ᱪᱮᱫ ᱦᱩᱭᱩᱜᱼᱟ, ᱟᱹᱫᱤᱵᱟᱹᱥᱤ ᱟᱹᱛᱩ ᱨᱮ ᱪᱮᱫ ᱦᱩᱭᱩᱜᱼᱟ? ᱛᱚ ᱱᱚᱣᱟ ᱠᱚᱜᱮ ᱛᱮᱦᱮᱧᱟᱜ ᱜᱟᱞᱢᱟᱨᱟᱣ ᱦᱩᱭᱱᱟ᱾ ᱞᱮᱠᱤᱱ ᱱᱤᱛ ᱤᱧ ᱠᱚᱢᱯᱞᱮᱱ ᱦᱟᱸᱜ ᱚᱞ ᱠᱟᱛᱮᱧ ᱮᱢᱟ ᱡᱮ ᱤᱧ ᱪᱮᱛᱟᱱ ᱨᱮ ᱱᱚᱝᱠᱟ ᱦᱟᱢᱞᱟ ᱦᱩᱭᱱᱟ, ᱱᱚᱝᱠᱟᱱ ᱯᱚᱨᱤᱥᱛᱷᱤᱛᱤ ᱨᱮᱫᱚ ᱜᱚᱡ ᱜᱚᱯᱚᱡ ᱦᱩᱭ ᱫᱟᱲᱮᱭᱟᱫᱼᱟ ᱦᱩᱱᱟᱹᱝ, ᱥᱟᱸᱜᱮ ᱦᱚᱲ ᱵᱷᱩᱞ ᱠᱚ ᱛᱟᱦᱮᱸ ᱠᱟᱱᱟ, ᱠᱟᱹᱯᱤ ᱠᱚ ᱟᱜᱼᱥᱟᱨ ᱠᱚ ᱥᱟᱵ ᱟᱠᱟᱫᱼᱟ, ᱜᱟᱹᱰᱤ ᱠᱚᱠᱚ ᱫᱟᱞᱮᱫ ᱛᱟᱦᱮᱸᱫ, ᱟᱨ ᱯᱩᱞᱤᱥ ᱯᱨᱚᱥᱟᱥᱚᱱ ᱦᱚᱸ ᱪᱮᱫ ᱦᱚᱸ ᱵᱤᱥᱮᱥ ᱵᱟᱠᱚ ᱪᱮᱠᱟ ᱫᱟᱲᱮᱭᱟᱫᱼᱟ᱾ ᱞᱮᱠᱤᱱ ᱱᱤᱱᱟᱹᱜ ᱠᱚ ᱠᱟᱹᱢᱤ ᱠᱮᱜᱼᱟ ᱪᱮ ᱪᱚᱞᱚ ᱚᱸᱰᱮ ᱠᱷᱚᱡ ᱦᱩᱲᱟᱹ ᱛᱷᱟᱱᱟ ᱦᱟᱹᱵᱤᱡ ᱠᱚ ᱟᱹᱜᱩ ᱠᱮᱫ ᱠᱚᱣᱟ᱾ ᱟᱨ ᱛᱮᱦᱮᱧ ᱱᱚᱰᱮ ᱜᱟᱞᱢᱟᱨᱟᱣ ᱠᱚ ᱦᱩᱭ ᱫᱟᱲᱮᱭᱟᱫᱼᱟ, ᱚᱞ ᱠᱟᱛᱮ ᱱᱤᱛ ᱠᱚᱢᱯᱞᱮᱱ ᱦᱚᱸ ᱮᱢᱚᱜᱚᱜᱼᱟ᱾ ᱛᱮᱦᱮᱧᱟᱜ ᱵᱷᱤᱰᱤᱭᱳ ᱠᱚ ᱟᱸᱡᱚᱢ ᱵᱟᱲᱟ ᱠᱟᱛᱮ, ᱧᱮᱞ ᱵᱟᱲᱟ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱛᱟᱞᱟᱛᱮ ᱵᱟᱨ ᱯᱚᱫ ᱠᱟᱛᱷᱟ ᱥᱚᱫᱚᱨ ᱥᱟᱢᱟᱝ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱡᱷᱟᱨᱟᱣ ᱯᱟᱥᱱᱟᱣ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱢᱩᱪᱟᱹᱫ ᱚᱠᱛᱚ ᱵᱤᱫᱟᱹᱭ ᱵᱮᱲᱟ ᱨᱮ ᱥᱟᱱᱟᱢ ᱠᱚ ᱫᱚᱦᱲᱟ ᱛᱮ ᱡᱚᱦᱟᱨ᱾